ᱥᱟᱱᱛᱟᱲᱤ ᱟᱠᱷᱲᱟ ᱨᱮ ᱱᱤᱛᱚᱜ ᱫᱚᱯᱮ ᱟᱸᱡᱚᱢᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱟᱸᱡᱚᱢ ᱠᱮᱫ ᱛᱟᱵᱚᱱᱟᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱵᱟᱦᱟᱢᱚᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱨᱚᱛᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱡᱩᱣᱟᱹᱱ ᱠᱚᱜᱮ ᱥᱟᱶᱛᱟ ᱨᱮᱭᱟᱜ ᱵᱤᱥᱤ ᱡᱟᱝ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱟᱭ ᱨᱚᱢᱮᱥ ᱵᱟᱥᱠᱮ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱯᱩᱨᱩᱫᱷᱩᱞ ᱡᱮᱮᱢᱮᱢ ᱞᱤᱰᱟᱨ ᱪᱟᱢᱯᱟᱭ ᱥᱚᱨᱮᱱ ᱛᱮᱦᱮᱧ ᱡᱷᱟᱲᱠᱷᱚᱸᱰ ᱨᱮᱱ ᱱᱟᱣᱟ ᱢᱩᱠᱷᱭᱚᱢᱚᱱᱛᱨᱤ ᱞᱮᱠᱟᱛᱮ ᱠᱤᱨᱤᱭᱟᱹᱭ ᱟᱛᱟᱝ ᱠᱟᱫᱟ᱾ ᱨᱟᱡᱽᱡᱚᱯᱟᱞ ᱥᱤᱯᱤ ᱨᱟᱫᱷᱟᱠᱨᱤᱥᱱᱚᱱ ᱩᱱᱤ ᱫᱚ 10 ᱢᱟᱦᱟ ᱵᱷᱤᱛᱤᱨ ᱛᱮ ᱟᱭᱟᱜ ᱥᱚᱦᱮᱫ ᱞᱮᱠᱷᱟ ᱡᱟᱹᱥᱛᱤ ᱩᱫᱩᱜ ᱞᱟᱜᱟᱣ ᱟᱭᱟ᱾ ᱞᱟᱹᱭ ᱛᱚᱨᱟ ᱞᱮᱠ ᱠᱟᱱᱟ, ᱦᱚᱞᱟ ᱡᱮᱮᱢᱮᱢ ᱯᱚᱨᱤᱥᱚᱫᱤᱭᱚ ᱫᱚᱞ ᱨᱮᱱ ᱞᱤᱰᱟᱨ ᱞᱮᱠᱟᱛᱮ ᱢᱟᱱᱚᱛᱟᱱ ᱥᱚᱨᱮᱱ ᱫᱚ ᱨᱟᱡᱽᱡᱚᱯᱟᱞ ᱥᱟᱶᱛᱮ ᱧᱟᱯᱟᱢ ᱠᱟᱛᱮ ᱱᱟᱣᱟ ᱥᱚᱨᱠᱟᱨ ᱵᱮᱨᱮᱫ ᱨᱮᱭᱟᱜ ᱮ ᱫᱟᱹᱵᱤ ᱞᱮᱫᱟ᱾ ᱟᱡ ᱥᱟᱯᱳᱨᱴ ᱟᱛᱮᱫ 43 ᱡᱚᱱᱟ ᱮᱢᱮᱞᱮ ᱟᱜ ᱥᱟᱯᱳᱨᱴ ᱢᱮᱱᱟᱜᱼᱟ ᱢᱮᱱᱛᱮ ᱩᱱᱤ ᱫᱚᱭ ᱞᱟᱹᱭ ᱥᱚᱫᱚᱨ ᱟᱠᱟᱫᱟ᱾ ᱞᱟᱹᱭ ᱛᱚᱨᱟ ᱞᱮᱠ ᱠᱟᱱᱟ, ᱠᱟᱹᱣᱰᱤ ᱞᱚᱭᱪᱚᱭ ᱨᱮᱭᱟᱜ ᱞᱟᱹᱞᱤᱥ ᱟᱛᱮᱫ ᱤᱰᱤ ᱟᱜ ᱛᱤ ᱛᱮ ᱜᱨᱮᱯᱛᱟᱨᱚᱜ ᱢᱟᱲᱟᱝ ᱯᱟᱨᱚᱢᱮᱱ ᱥᱟᱹᱜᱩᱱ ᱢᱟᱦᱟ ᱦᱤᱞᱳᱜ ᱥᱤᱸᱜᱟᱹᱲ ᱚᱠᱛᱮ ᱢᱩᱠᱷᱭᱚᱢᱚᱱᱛᱨᱤ ᱦᱩᱫᱟᱹ ᱠᱷᱚᱱ ᱤᱥᱛᱚᱯᱷᱟᱭ ᱮᱢ ᱟᱠᱟᱫᱟ ᱦᱮᱢᱚᱱᱛᱚ ᱥᱚᱨᱮᱱ᱾ ᱠᱟᱹᱣᱰᱤ ᱞᱚᱭᱪᱚᱭ ᱨᱮᱭᱟᱜ ᱞᱟᱹᱞᱤᱥ ᱟᱛᱮ ᱤᱰᱤ ᱴᱷᱮᱱ ᱮ ᱜᱨᱮᱯᱛᱟᱨ ᱦᱚᱪᱚ ᱟᱠᱟᱱ ᱡᱷᱟᱲᱠᱷᱚᱸᱰ ᱨᱮᱱ ᱢᱟᱨᱮᱱ ᱢᱩᱠᱷᱭᱚᱢᱚᱱᱛᱨᱤ ᱦᱮᱢᱚᱱᱛᱚ ᱥᱚᱨᱮᱱ ᱥᱩᱯᱨᱤᱢ ᱠᱳᱨᱴ ᱨᱮ ᱡᱟᱦᱟᱸ ᱨᱤᱴ ᱯᱤᱴᱤᱥᱚᱱ ᱮ ᱫᱟᱹᱠᱷᱤᱞ ᱞᱮᱫᱟ, ᱥᱩᱯᱨᱤᱢ ᱠᱳᱨᱴ ᱚᱱᱟᱭ ᱠᱷᱟᱨᱤᱡ ᱟᱠᱟᱫᱟ᱾ ᱵᱤᱪᱟᱹᱨᱤᱭᱟᱹ ᱥᱚᱧᱡᱤᱵ ᱠᱷᱟᱱᱱᱟ, ᱵᱤᱪᱟᱹᱨᱤᱭᱟᱹ ᱮᱢ ᱮᱢ ᱥᱟᱱᱫᱨᱮ ᱥᱟᱶᱛᱮ ᱵᱤᱪᱟᱹᱨᱤᱭᱟᱹ ᱵᱮᱞᱟ ᱛᱨᱤᱵᱮᱫᱤ ᱟᱛᱮᱫ ᱛᱮᱭᱟᱨ ᱰᱤᱵᱤᱥᱚᱱ ᱵᱮᱧᱪ ᱦᱮᱢᱚᱱᱛᱚ ᱥᱚᱨᱮᱱ ᱨᱮᱱ ᱟᱭᱤᱱᱡᱤᱵᱤ ᱡᱟᱢᱤᱱ ᱞᱟᱹᱭᱛᱮ ᱡᱷᱟᱲᱠᱷᱚᱸᱰ ᱦᱟᱭ ᱠᱳᱨᱴ ᱨᱮ ᱱᱮᱦᱚᱨ ᱦᱩᱭ ᱟᱠᱟᱱᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ ᱥᱟᱹᱜᱩᱱ ᱢᱟᱦᱟ ᱦᱤᱞᱳᱜ ᱧᱤᱫᱟᱹ ᱚᱠᱛᱮ ᱦᱮᱢᱚᱱᱛᱚ ᱥᱚᱨᱮᱱ ᱫᱚᱭ ᱜᱨᱮᱯᱛᱟᱨ ᱦᱚᱪᱚ ᱟᱠᱟᱱᱟ᱾ ᱩᱱᱤ ᱫᱚ ᱥᱩᱯᱨᱤᱢ ᱠᱳᱨᱴ ᱨᱮ ᱟᱯᱤᱞ ᱛᱟᱞᱟᱛᱮᱭ ᱞᱟᱹᱭ ᱟᱠᱟᱫᱟ, ᱤᱰᱤ ᱟᱠᱚᱣᱟᱜ ᱠᱷᱮᱢᱚᱛᱟ ᱵᱮᱣᱦᱟᱨ ᱠᱟᱛᱮ ᱡᱷᱟᱲᱠᱷᱚᱸᱰ ᱨᱮ ᱢᱮᱱᱟᱜ ᱥᱛᱷᱟᱭᱤ ᱥᱚᱨᱠᱟᱨ ᱚᱪᱚᱜᱮ ᱞᱟᱹᱜᱤᱫ ᱱᱚᱣᱟᱭ ᱠᱟᱹᱢᱤᱭᱮᱫᱟ᱾ ᱱᱚᱛᱮ ᱤᱰᱤᱭ ᱫᱟᱹᱵᱤ ᱟᱠᱟᱫᱟ, ᱡᱷᱟᱲᱠᱷᱚᱸᱰ ᱨᱮᱱ ᱢᱟᱨᱮᱱ ᱢᱩᱠᱷᱭᱚᱢᱚᱱᱛᱨᱤ 600 ᱠᱟᱨᱳᱲ ᱴᱟᱠᱟ ᱨᱮᱭᱟᱜ ᱡᱩᱢᱤ ᱠᱮᱞᱮᱝᱠᱟᱨᱤ ᱥᱟᱶᱛᱮ ᱠᱟᱹᱣᱰᱤ ᱞᱚᱭᱪᱚᱭ ᱢᱟᱢᱞᱟ ᱨᱮ ᱡᱚᱯᱚᱲ ᱢᱮᱱᱟᱭᱟ᱾ ᱢᱟᱫᱽᱫᱷᱚᱢᱤᱠ ᱵᱤᱱᱤᱰ ᱨᱮᱭᱟᱜ ᱯᱳᱭᱞᱳ ᱫᱤᱱ ᱨᱮᱜᱮ ᱠᱩᱠᱞᱤ ᱥᱟᱠᱟᱢ ᱯᱷᱟᱸᱥ ᱨᱮᱭᱟᱜ ᱠᱷᱚᱵᱚᱨ ᱧᱟᱢ ᱟᱠᱟᱱᱟ ᱢᱟᱞᱫᱟ ᱡᱮᱞᱟ ᱨᱮ ᱤᱝᱨᱮᱡᱽ ᱵᱟᱡᱟᱨ ᱮᱞᱟᱠᱟ ᱠᱷᱚᱱ᱾ ᱵᱤᱱᱤᱰ ᱮᱛᱚᱦᱚᱵ ᱢᱤᱫ ᱜᱷᱟᱹᱲᱤ ᱛᱟᱭᱚᱢ ᱜᱮ ᱢᱳᱵᱟᱭᱤᱞ ᱯᱷᱳᱱ ᱦᱳᱣᱟᱴᱥᱮᱯ ᱨᱮ ᱵᱟᱝᱞᱟ ᱯᱳᱭᱞᱳ ᱯᱟᱹᱨᱥᱤ ᱨᱮᱭᱟᱜ ᱠᱩᱠᱞᱤ ᱥᱟᱠᱟᱢ ᱦᱚᱲᱟᱜ ᱢᱳᱵᱟᱭᱤᱞ ᱨᱮ ᱥᱮᱴᱮᱨ ᱟᱠᱟᱱᱟ ᱢᱮᱱᱛᱮ ᱵᱟᱲᱟᱭ ᱧᱟᱢ ᱟᱠᱟᱱᱟ᱾ ᱛᱮᱦᱮᱧ ᱫᱚ ᱛᱟᱦᱮᱸ ᱠᱟᱱᱟ ᱯᱳᱭᱞᱳ ᱯᱟᱹᱨᱥᱤ ᱨᱮᱭᱟᱜ ᱵᱤᱱᱤᱰ᱾ ᱵᱤᱱᱤᱰᱤᱭᱟᱹ ᱠᱚᱣᱟᱜ ᱞᱮᱠᱷᱟ ᱵᱟᱝ ᱨᱮᱦᱚᱸ 9 ᱞᱟᱠᱷ ᱠᱷᱚᱱᱟᱜ ᱦᱚᱸ ᱰᱷᱮᱨ᱾ ᱛᱮᱦᱮᱧ 10 ᱵᱟᱡᱟᱜ ᱚᱠᱛᱮ ᱵᱤᱱᱤᱰ ᱮᱦᱚᱵ ᱞᱮᱱᱟ᱾ ᱱᱚᱛᱮ ᱯᱚᱪᱷᱤᱢ ᱢᱮᱫᱤᱱᱤᱯᱩᱨ ᱟᱨ ᱡᱷᱟᱲᱜᱨᱟᱢ ᱨᱮᱭᱟᱜ ᱵᱤᱨ ᱵᱩᱨᱩ ᱨᱮ ᱟᱹᱰᱤ ᱥᱟᱸᱜᱮ ᱫᱚᱞ ᱦᱟᱹᱛᱤ ᱠᱚ ᱟᱹᱪᱩᱨ ᱵᱟᱲᱟᱭ ᱠᱟᱱᱟ᱾ ᱵᱤᱨ ᱵᱩᱨᱩ ᱮᱞᱟᱠᱟ ᱨᱮᱱ ᱢᱟᱫᱽᱫᱷᱚᱢᱤᱠ ᱯᱟᱹᱴᱷᱩᱣᱟᱹ ᱠᱚ ᱡᱟᱛᱮ ᱱᱟᱭ ᱱᱟᱯᱟᱭ ᱛᱮ ᱵᱤᱱᱤᱰ ᱛᱟᱞᱢᱟ ᱨᱮᱠᱚ ᱥᱮᱴᱮᱨ ᱫᱟᱲᱮᱭᱟᱜ, ᱚᱱᱟ ᱞᱟᱹᱜᱤᱫ ᱛᱮ ᱵᱤᱨ ᱰᱤᱯᱟᱨᱴ ᱥᱟᱶᱛᱮ ᱡᱮᱞᱟ ᱥᱟᱜᱟᱲᱚᱢ ᱫᱚᱯᱛᱚᱨ ᱱᱟᱯᱟᱭ ᱵᱚᱱᱫᱮᱡ ᱠᱚ ᱥᱟᱯᱲᱟᱣ ᱟᱠᱟᱫᱟ᱾ ᱯᱟᱹᱴᱷᱩᱣᱟᱹ ᱜᱤᱫᱟᱹᱨ ᱠᱚ ᱡᱟᱛᱮ ᱵᱤᱨ ᱵᱩᱨᱩ ᱰᱟᱦᱟᱨ ᱮᱸᱰᱟᱣ ᱠᱟᱛᱮ ᱵᱤᱱᱤᱰ ᱛᱟᱞᱢᱟ ᱛᱮᱠᱚ ᱥᱮᱴᱮᱨ ᱫᱟᱲᱮᱭᱟᱜ, ᱚᱱᱟ ᱞᱟᱹᱜᱤᱫ ᱡᱩᱫᱟᱹ ᱡᱩᱫᱟᱹ ᱡᱟᱭᱜᱟ ᱨᱮ ᱰᱨᱚᱯ ᱜᱮᱴ ᱵᱟᱹᱭᱥᱟᱹᱣ ᱟᱠᱟᱱᱟ᱾ ᱵᱤᱱᱤᱰ ᱢᱩᱪᱟᱹᱫ ᱛᱟᱭᱚᱢ ᱦᱚᱸ ᱚᱲᱟᱜ ᱨᱩᱣᱟᱹᱲ ᱞᱟᱹᱜᱤᱫ ᱛᱮ ᱱᱚᱝᱠᱟᱱ ᱵᱮᱵᱚᱥᱛᱷᱟ ᱥᱟᱯᱲᱟᱣ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱠᱮᱱᱫᱨᱚᱣᱟᱜ ᱛᱟᱞᱟᱢᱟᱞᱟ ᱵᱟᱡᱮᱴ ᱨᱮᱭᱟᱜ ᱠᱚᱰᱨᱟ ᱥᱚᱜ ᱥᱮᱴᱮᱡ ᱛᱩᱞᱩᱡ 25 ᱥᱮᱨᱢᱟ ᱨᱮ ᱥᱟᱱᱟᱢ ᱠᱟᱹᱢᱤ ᱯᱩᱨᱟᱹᱜᱼᱟ, ᱛᱚᱵᱮ ᱠᱷᱟᱱ 24 ᱥᱟᱞᱮ ᱨᱮᱭᱟᱜ ᱵᱟᱡᱮᱴ ᱨᱮ ᱪᱮᱫ ᱢᱮᱱᱟᱜᱼᱟ, ᱚᱱᱟ ᱨᱮᱭᱟᱜ ᱠᱩᱠᱞᱤ ᱨᱟᱠᱟᱵ ᱟᱠᱟᱫᱟ᱾ 100 ᱫᱤᱱ ᱨᱮᱭᱟᱜ ᱠᱟᱹᱢᱤ, ᱟᱵᱟᱥ ᱡᱳᱡᱚᱱᱟ ᱦᱟᱞᱚᱜ ᱡᱩᱫᱟᱹ ᱡᱩᱫᱟᱹ ᱠᱮᱱᱫᱨᱤᱭᱚ ᱯᱟᱱᱛᱷᱟ ᱨᱮᱭᱟᱜ ᱵᱚᱠᱮᱭᱟ ᱯᱟᱣᱱᱟ ᱠᱟᱹᱣᱰᱤ ᱢᱮᱴᱟᱣ ᱠᱟᱜ ᱨᱮᱭᱟᱜ ᱫᱟᱹᱵᱤ ᱟᱛᱮ ᱛᱨᱤᱱᱚᱢᱩᱞ ᱠᱚᱝᱜᱨᱮᱥ ᱨᱮᱱ ᱟᱹᱭᱩᱨᱤᱭᱟᱹ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ 48 ᱜᱷᱚᱱᱴᱟ ᱨᱮᱭᱟᱜ ᱵᱤᱱ ᱫᱷᱚᱨᱱᱟ ᱠᱟᱹᱢᱤ ᱦᱚᱨᱟ ᱛᱮᱦᱮᱧ ᱨᱮᱰ ᱨᱳᱰ ᱨᱮ ᱮᱦᱚᱵ ᱟᱠᱟᱫᱟᱭ᱾ ᱢᱚᱧᱪᱚ ᱠᱷᱚᱱᱟᱜ ᱜᱮ ᱠᱮᱜᱽ ᱨᱮᱭᱟᱜ ᱨᱤᱯᱳᱨᱴ ᱫᱚ ᱮᱠᱟᱞ ᱮᱲᱮ ᱜᱮᱭᱟ ᱢᱮᱱᱛᱮᱭ ᱫᱟᱹᱵᱤ ᱟᱠᱟᱫᱟ᱾ ᱞᱟᱹᱭ ᱛᱚᱨᱟ ᱞᱟᱹᱠᱛᱤ ᱠᱟᱱᱟ, 100 ᱫᱤᱱ ᱨᱮᱭᱟᱜ ᱠᱟᱹᱢᱤ ᱥᱟᱶᱛᱮ ᱡᱩᱫᱟᱹ ᱡᱩᱫᱟᱹ ᱠᱮᱱᱫᱨᱤᱭᱚ ᱯᱟᱱᱛᱷᱟ ᱨᱮ ᱯᱚᱱᱚᱛ ᱮᱲᱮ ᱚᱪᱚᱜ ᱠᱟᱱ ᱞᱟᱹᱭᱛᱮ ᱯᱨᱚᱛᱤᱵᱟᱫ ᱠᱟᱹᱢᱤ ᱦᱚᱨᱟ ᱨᱮ 48 ᱜᱷᱚᱱᱴᱟ ᱨᱮᱭᱟᱜ ᱠᱟᱹᱢᱤ ᱦᱚᱨᱟᱭ ᱮᱦᱚᱵ ᱟᱠᱟᱫᱟ ᱛᱨᱤᱱᱚᱢᱩᱞ ᱠᱚᱝᱜᱨᱮᱥ ᱞᱤᱰᱟᱨ ᱢᱟᱱᱚᱛᱤᱭᱟᱹ ᱢᱚᱢᱚᱛᱟ ᱵᱮᱱᱟᱨᱡᱤ᱾ ᱵᱮᱲᱟ 1 ᱵᱟᱡᱟ ᱚᱠᱛᱮ ᱩᱱᱤ ᱫᱷᱚᱨᱱᱟ ᱥᱟᱯᱲᱟᱣ ᱟᱠᱟᱱ ᱴᱷᱟᱶ ᱨᱮ ᱥᱮᱱ ᱞᱮᱱᱟ᱾ ᱨᱮᱰ ᱨᱳᱰ ᱨᱮ ᱥᱮᱱ ᱠᱟᱛᱮ ᱩᱱᱤ ᱫᱚ ᱯᱳᱭᱞᱳ ᱛᱮ ᱟᱢᱵᱮᱫᱠᱚᱨᱟᱜ ᱢᱩᱴᱷᱟᱹᱱ ᱨᱮ ᱢᱟᱹᱱ ᱢᱟᱱᱚᱛ ᱮ ᱪᱟᱞ ᱟᱠᱟᱫᱟ᱾ ᱚᱱᱟ ᱛᱟᱭᱚᱢ ᱩᱱᱤ ᱫᱚ ᱢᱚᱧᱪᱚ ᱥᱮᱫ ᱮ ᱢᱚᱦᱰᱟᱭᱮᱱᱟ᱾ ᱯᱚᱱᱚᱛ ᱨᱮᱱ ᱟᱭᱢᱟ ᱢᱚᱱᱛᱨᱤ ᱥᱟᱶᱛᱮ ᱛᱨᱤᱱᱚᱢᱩᱞ ᱠᱚᱝᱜᱨᱮᱥ ᱨᱮᱱ ᱮᱴᱟᱜ ᱪᱮᱛᱟᱱ ᱛᱷᱚᱠ ᱨᱮᱱ ᱞᱤᱰᱟᱨ ᱠᱚᱦᱚᱸ ᱦᱮᱸᱫᱮ ᱞᱩᱜᱽᱲᱤ ᱟᱨ ᱯᱞᱮᱠᱟᱨᱰ ᱟᱛᱮ ᱚᱸᱰᱮ ᱠᱚ ᱥᱮᱴᱮᱨ ᱟᱠᱟᱱᱟ᱾ ᱚᱱᱟ ᱫᱟᱹᱵᱤ ᱟᱛᱮ ᱜᱮ ᱢᱩᱠᱷᱭᱚᱢᱚᱱᱛᱨᱤ ᱫᱚ ᱡᱮᱞᱟ ᱡᱮᱞᱟ ᱨᱮ ᱫᱷᱚᱨᱱᱟ ᱠᱟᱹᱢᱤ ᱦᱚᱨᱟᱭ ᱰᱟᱠᱨᱟᱣ ᱟᱠᱟᱫᱟ᱾ ᱱᱚᱛᱮ ᱫᱟᱨᱟᱭ ᱠᱟᱱ ᱞᱳᱠᱥᱚᱵᱷᱟ ᱵᱟᱪᱷᱱᱟᱣ ᱞᱟᱹᱭᱛᱮ ᱫᱚᱞᱟᱜ ᱥᱟᱹᱛ ᱥᱟᱯᱲᱟᱣ ᱞᱟᱹᱭᱛᱮ ᱵᱟᱱᱟᱨ ᱵᱚᱨᱫᱷᱚᱢᱟᱱ ᱨᱮᱱ ᱥᱚᱝᱜᱚᱴᱷᱚᱱ ᱨᱮᱱ ᱠᱟᱹᱢᱤᱭᱟᱹ ᱠᱚ ᱟᱛᱮ ᱫᱩᱯᱲᱩᱵ ᱨᱮᱭᱟᱜ ᱠᱟᱛᱷᱟ ᱢᱮᱱᱟᱜᱼᱟ ᱢᱩᱠᱷᱭᱚᱢᱚᱱᱛᱨᱤᱭᱟᱜ᱾ ᱯᱚᱱᱚᱛ ᱥᱚᱵᱷᱟ ᱨᱮ ᱯᱚᱪᱷᱤᱢ ᱵᱟᱝᱞᱟ ᱨᱮᱭᱟᱜ ᱢᱚᱬᱮ ᱜᱚᱴᱟᱝ ᱟᱥᱚᱱ ᱨᱮ ᱵᱷᱳᱴ ᱟᱛᱟᱝ ᱠᱟᱹᱢᱤ ᱦᱚᱨᱟ ᱱᱟᱭ ᱱᱟᱯᱟᱭ ᱛᱮ ᱥᱩᱥᱟᱹᱨ ᱞᱟᱹᱜᱤᱫ ᱛᱮᱦᱮᱧ ᱥᱤᱨᱟᱹ ᱵᱟᱪᱷᱚᱱ ᱟᱫᱷᱤᱠᱟᱨᱤᱠ ᱰᱚᱠᱴᱚᱨ ᱟᱨᱤᱡ ᱟᱯᱛᱟᱵ ᱯᱚᱱᱚᱛ ᱵᱤᱫᱷᱟᱱ ᱥᱚᱵᱷᱟ ᱨᱮᱱ ᱢᱟᱲᱛᱮ ᱠᱚ ᱥᱟᱶᱛᱮ ᱫᱩᱲᱩᱵ ᱟᱠᱟᱱᱟ᱾ ᱢᱟᱡᱟᱱ 4:30 ᱵᱟᱡᱟ ᱚᱠᱛᱮ ᱵᱤᱫᱷᱟᱱ ᱥᱚᱵᱷᱟ ᱨᱮᱱ ᱯᱨᱤᱱᱥᱤᱯᱟᱞ ᱥᱮᱠᱨᱮᱴᱟᱨᱤ ᱥᱩᱠᱩᱢᱟᱨ ᱨᱟᱭᱟᱜ ᱟᱹᱭᱩᱨ ᱛᱮ ᱛᱩᱨᱩᱭ ᱥᱚᱦᱮᱫ ᱟᱱᱟᱜ ᱢᱤᱫᱴᱟᱝ ᱢᱟᱲᱛᱮ ᱫᱚᱞ ᱥᱟᱶᱛᱮ ᱟᱨᱤᱡ ᱟᱯᱛᱟᱵᱟᱜ ᱫᱩᱯᱲᱩᱵ ᱨᱮ ᱥᱮᱞᱮᱫ ᱨᱮᱭᱟᱜ ᱠᱟᱛᱷᱟ᱾ ᱯᱚᱱᱚᱛ ᱵᱤᱫᱷᱟᱱ ᱥᱚᱵᱷᱟ ᱨᱮᱭᱟᱜ ᱵᱟᱡᱮᱴ ᱫᱩᱯᱲᱩᱵ ᱫᱟᱨᱟᱭ ᱠᱟᱱ 5 ᱯᱷᱮᱵᱽᱨᱩᱣᱟᱨᱤ ᱮᱦᱚᱵ ᱞᱟᱹᱜᱤᱫᱚᱜ ᱠᱟᱱᱟ᱾ ᱟᱹᱨᱤ ᱞᱮᱠᱟᱛᱮ ᱨᱟᱡᱽᱡᱚᱯᱟᱞ ᱥᱤ ᱵᱷᱤ ᱟᱱᱚᱱᱫᱚ ᱵᱳᱥᱟᱜ ᱵᱷᱟᱥᱚᱱ ᱛᱟᱞᱟᱛᱮ ᱚᱱᱟ ᱫᱩᱯᱲᱩᱵ ᱫᱚ ᱮᱛᱚᱦᱚᱵᱚᱜᱼᱟ᱾ ᱫᱟᱨᱟᱭ ᱠᱟᱱ 8 ᱯᱷᱮᱵᱽᱨᱩᱣᱟᱨᱤ ᱯᱩᱨᱱᱟᱝᱜᱚ ᱵᱟᱡᱮᱴ ᱮ ᱫᱟᱹᱠᱷᱤᱞᱟ ᱠᱟᱹᱣᱰᱤ ᱢᱚᱱᱛᱨᱤ ᱪᱚᱱᱫᱨᱤᱢᱟ ᱵᱷᱚᱴᱴᱟᱪᱟᱨᱡᱚ᱾ ᱛᱮᱦᱮᱧ ᱵᱤᱫᱷᱟᱱ ᱥᱚᱵᱷᱟ ᱨᱮ ᱡᱷᱚᱛᱚᱢ ᱫᱚᱞ ᱟᱛᱮ ᱫᱩᱯᱲᱩᱵ ᱨᱮ ᱚᱱᱟ ᱫᱚ ᱜᱚᱴᱟᱣ ᱟᱠᱟᱱᱟ᱾ ᱱᱤᱭᱟᱹ ᱫᱷᱟᱣ ᱦᱚᱸ ᱵᱤᱨᱳᱫᱷᱤ ᱫᱚᱞ ᱵᱤᱡᱮᱯᱤ ᱚᱱᱟ ᱫᱩᱯᱲᱩᱵ ᱨᱮ ᱵᱟᱭ ᱥᱮᱞᱮᱫ ᱟᱠᱟᱱᱟ᱾ ᱛᱚᱵᱮ ᱤᱱᱰᱤᱭᱟᱱ ᱥᱮᱠᱩᱞᱟᱨ ᱯᱷᱨᱚᱱᱴ ᱨᱮᱱ MLA Naushad Siddiqui ᱥᱮᱴᱮᱨ ᱛᱟᱦᱮᱸ ᱠᱟᱱᱟ᱾ ᱱᱤᱭᱟᱹ ᱫᱷᱟᱣᱟᱜ ᱫᱩᱯᱲᱩᱵ ᱨᱮ ᱢᱤᱫ ᱵᱟᱨ ᱜᱚᱴᱟᱝ ᱵᱤᱞ ᱟᱹᱜᱩᱜᱼᱟ ᱢᱮᱱᱛᱮ ᱵᱟᱲᱟᱭ ᱠᱟᱱᱟ᱾ ᱵᱤᱡᱮᱯᱤ ᱞᱳᱠᱥᱚᱵᱷᱟ ᱵᱟᱪᱷᱱᱟᱣ ᱨᱮ ᱵᱷᱳᱴᱟᱨ ᱛᱟᱹᱞᱤᱠᱟ ᱠᱷᱚᱱᱟᱜ ᱯᱨᱚᱠᱨᱤᱛᱚ ᱵᱷᱳᱴᱟᱨ ᱠᱚᱣᱟᱜ ᱧᱩᱛᱩᱢ ᱵᱟᱫ ᱜᱤᱰᱤ ᱠᱟᱜ ᱨᱮᱭᱟᱜ ᱮ ᱞᱟᱹᱞᱤᱥ ᱟᱠᱟᱫᱟ᱾ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤᱭᱟᱜ ᱟᱹᱭᱩᱨ ᱛᱮ ᱵᱤᱡᱮᱯᱤᱭᱟᱜ ᱢᱤᱫᱴᱟᱝ ᱢᱟᱬᱛᱮ ᱫᱚᱞ ᱛᱮᱦᱮᱧ ᱯᱚᱱᱚᱛ ᱢᱩᱠᱷᱤᱭᱟᱹ ᱵᱟᱪᱷᱚᱱ ᱟᱫᱷᱤᱠᱟᱨᱤᱠ ᱥᱟᱶᱛᱮ ᱧᱟᱯᱟᱢ ᱠᱟᱛᱮ ᱱᱚᱣᱟ ᱠᱚ ᱞᱟᱹᱞᱤᱥ ᱟᱠᱟᱫᱟ᱾ ᱛᱟᱭᱚᱢ ᱛᱮ ᱢᱤᱫ ᱠᱷᱚᱵᱚᱨᱤᱭᱟᱹ ᱫᱩᱯᱲᱩᱵ ᱨᱮ ᱵᱤᱨᱳᱫᱷᱤ ᱫᱚᱞ ᱞᱤᱰᱟᱨ ᱞᱟᱹᱭ ᱠᱟᱫᱟᱭ, 22 ᱡᱟᱱᱩᱣᱟᱨᱤ ᱩᱪᱷᱟᱹᱱ ᱟᱠᱟᱱ ᱵᱷᱳᱴᱟᱨ ᱞᱤᱥᱴ ᱨᱮ ᱟᱭᱢᱟ ᱞᱮᱠᱟᱱ ᱦᱤᱲᱤᱡ ᱢᱮᱱᱟᱜ ᱟᱠᱟᱫᱟ, ᱥᱟᱶᱛᱮ ᱯᱨᱚᱠᱨᱤᱛᱚ ᱵᱷᱳᱴᱟᱨ ᱠᱚᱣᱟᱜ ᱧᱩᱛᱩᱢ ᱫᱚ ᱵᱟᱫ ᱜᱤᱰᱤ ᱟᱠᱟᱱᱟ᱾ ᱰᱟᱭᱢᱚᱱᱰ ᱦᱟᱨᱵᱟᱨ ᱞᱳᱠᱥᱚᱵᱷᱟ ᱠᱮᱱᱫᱨᱚ ᱨᱮ ᱟᱹᱰᱤᱜᱟᱱ ᱵᱷᱳᱴᱟᱨ ᱠᱚᱣᱟᱜ ᱧᱩᱛᱩᱢ ᱵᱟᱫ ᱜᱤᱰᱤ ᱟᱠᱟᱱᱟ᱾ ᱯᱚᱱᱚᱛ ᱥᱚᱨᱠᱟᱨ ᱯᱨᱚᱠᱨᱤᱛᱚ ᱵᱷᱳᱴᱟᱨ ᱠᱚ ᱵᱷᱳᱴ ᱮᱢᱚᱜ ᱨᱮᱭᱟᱜ ᱟᱹᱭᱫᱟᱹᱨ ᱮ ᱨᱮᱡ ᱮᱫ ᱠᱚᱣᱟ᱾ ᱱᱚᱣᱟ ᱞᱟᱹᱭᱛᱮ ᱞᱚᱜᱚᱱ ᱵᱮᱵᱚᱥᱛᱷᱟ ᱦᱟᱛᱟᱣ ᱞᱟᱹᱜᱤᱫ ᱢᱟᱱᱚᱛᱟᱱ ᱚᱫᱷᱤᱠᱟᱨᱤ ᱫᱚ ᱥᱤᱨᱟᱹ ᱵᱟᱪᱷᱚᱱ ᱟᱫᱷᱤᱠᱟᱨᱤᱠ ᱴᱷᱮᱱ ᱮ ᱟᱨᱚᱡ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱟᱸᱡᱚᱢᱮᱫ ᱛᱟᱵᱚᱱᱟᱯᱮ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱞᱟᱜᱽᱲᱮ ᱥᱮᱨᱮᱧ, ᱥᱮᱨᱮᱧ ᱮᱫᱟᱭ ᱯᱚᱫᱽᱫᱚᱞᱳᱪᱚᱱ ᱵᱮᱥᱨᱟ᱾ ᱢᱩᱠᱤᱭᱟᱹ ᱠᱷᱚᱱ ᱱᱟᱯᱟᱭ ᱱᱟᱯᱟᱭ ᱱᱟᱨᱟ ᱵᱟᱦᱟ ᱢᱮᱱᱟᱜᱼᱟ, ᱮᱱᱟ ᱪᱮᱫᱟᱜ ᱯᱤᱭᱟᱹ ᱞᱟᱹᱜᱤᱫ ᱢᱚᱱᱫᱚ ᱡᱚᱨᱚᱜᱼᱟ? ᱮᱱᱟ ᱪᱮᱫᱟᱜ ᱯᱤᱭᱟᱹ ᱞᱟᱹᱜᱤᱫ ᱢᱚᱱᱫᱚ ᱡᱚᱨᱚᱜᱼᱟ? ᱪᱮᱫᱟᱜ ᱢᱟ ᱢᱮᱱᱟ ᱧᱮᱧᱮᱞ ᱜᱮ ᱪᱚᱝ ᱥᱟᱱᱟᱧᱟ, ᱡᱟᱹᱱᱩᱢ ᱢᱮᱱᱟᱭ ᱱᱚᱜᱤᱭᱟᱹ ᱥᱤᱥᱤᱨ ᱥᱟᱱᱟᱧᱟ, ᱡᱟᱹᱱᱩᱢ ᱢᱮᱱᱟᱭ ᱱᱚᱜᱤᱭᱟᱹ ᱥᱤᱥᱤᱨ ᱥᱟᱱᱟᱧᱟ᱾ ᱢᱩᱴᱷᱤᱭᱟᱹ ᱠᱷᱚᱱ ᱦᱚᱸ ᱱᱟᱯᱟᱭ ᱱᱟᱯᱟᱭ ᱟᱨᱚ ᱵᱟᱦᱟ ᱢᱮᱱᱟᱜᱼᱟ, ᱮᱱᱚ ᱪᱮᱫᱟᱜ ᱵᱤᱭᱟᱹ ᱞᱟᱹᱜᱤᱫ ᱢᱚᱱ ᱫᱚ ᱡᱚᱨᱚᱜᱼᱟ? ᱮᱱᱚ ᱪᱮᱫᱟᱜ ᱵᱤᱭᱟᱹ ᱞᱟᱹᱜᱤᱫ ᱢᱚᱱ ᱫᱚ ᱡᱚᱨᱚᱜᱼᱟ? ᱪᱮᱫᱟᱜ ᱢᱟ ᱢᱮᱱᱟ ᱧᱮᱧᱮᱞ ᱜᱮ ᱪᱚᱝ ᱥᱟᱱᱟᱭᱟ, ᱡᱟᱹᱱᱩᱢ ᱢᱮᱱᱟ ᱮᱱᱚ ᱠᱤᱭᱟᱹ ᱥᱤᱥᱤᱨ ᱥᱟᱱᱟᱭᱟ᱾ ᱡᱟᱹᱱᱩᱢ ᱢᱮᱱᱟ ᱮᱱᱚ ᱠᱤᱭᱟᱹ ᱥᱤᱥᱤᱨ ᱥᱟᱱᱟᱭᱟ᱾ ᱪᱮᱫᱟᱜ ᱢᱟ ᱢᱮᱱᱟ ᱧᱮᱧᱮᱞ ᱜᱮ ᱪᱚᱝ ᱥᱟᱱᱟᱭᱟ, ᱡᱟᱹᱱᱩᱢ ᱢᱮᱱᱟ ᱮᱱᱚ ᱠᱤᱭᱟᱹ ᱥᱤᱥᱤᱨ ᱥᱟᱱᱟᱭᱟ᱾ ᱡᱟᱹᱱᱩᱢ ᱢᱮᱱᱟ ᱮᱱᱚ ᱠᱤᱭᱟᱹ ᱥᱤᱥᱤᱨ ᱥᱟᱱᱟᱭᱟ᱾ ᱠᱤᱭᱟᱹ ᱠᱷᱚᱱ ᱦᱚᱸ ᱱᱟᱯᱟᱭ ᱱᱟᱯᱟᱭ ᱟᱨᱚ ᱵᱟᱦᱟ ᱢᱮᱱᱟᱜᱼᱟ, ᱮᱱᱚ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱮᱱᱚ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱮᱱᱚ ᱪᱮᱫᱟᱜ ᱠᱤᱭᱟᱹ ᱞᱟᱹᱜᱤᱫ ᱢᱚᱱ ᱫᱚ ᱟᱸᱡᱚᱢ ᱠᱮᱫ ᱛᱟᱵᱚᱱᱟᱯᱮ ᱞᱟᱜᱽᱲᱮ ᱥᱮᱨᱮᱧ, ᱥᱮᱨᱮᱧ ᱠᱮᱫᱟᱭ ᱯᱚᱫᱽᱫᱚᱞᱳᱪᱚᱱ ᱵᱮᱥᱨᱟ᱾ ᱱᱤᱛᱚᱜ ᱫᱚᱯᱮ ᱟᱸᱡᱚᱢᱟ ᱥᱟᱱᱛᱟᱲᱤ ᱥᱟᱶᱦᱮᱫ ᱨᱮ ᱥᱟᱨᱚᱫᱟ ᱯᱨᱚᱥᱟᱫᱽ ᱠᱤᱥᱠᱩ᱾ ᱱᱚᱣᱟ ᱵᱟᱵᱚᱛ ᱛᱮ ᱛᱷᱩᱛᱤᱭᱮᱫᱟᱭ ᱠᱚᱞᱮᱱᱫᱨᱚᱱᱟᱛᱷ ᱢᱟᱱᱰᱤ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱭᱱᱚᱢ ᱟᱨ ᱫᱤᱥᱚᱢ ᱯᱷᱩᱨᱜᱟᱹᱞ ᱢᱟᱲᱟᱝ ᱫᱚ ᱢᱤᱫ ᱵᱟᱨ ᱯᱟᱹᱨᱥᱤ ᱥᱟᱶᱦᱮᱫ ᱥᱩᱥᱟᱹᱨᱤᱭᱟᱹ ᱜᱮ ᱱᱚᱣᱟ ᱫᱷᱩᱲᱤ ᱫᱷᱟᱹᱨᱛᱤ ᱨᱮᱠᱚ ᱡᱟᱱᱟᱢ ᱞᱮᱱᱟ᱾ ᱩᱱᱠᱩ ᱢᱩᱫᱽᱨᱮ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱦᱚᱸ ᱢᱤᱫ ᱦᱚᱲ, ᱚᱠᱚᱭ ᱫᱚ ᱟᱞᱟᱠ ᱪᱷᱚᱱᱫᱚ ᱜᱟᱵᱟᱱ ᱛᱟᱞᱟᱛᱮ ᱫᱤᱥᱚᱢ ᱦᱚᱲᱮ ᱛᱚᱞ ᱢᱤᱫ ᱟᱠᱟᱫ ᱠᱚᱣᱟ᱾ ᱚᱢᱚᱱ ᱞᱮᱱᱟᱭ 1929 ᱥᱟᱞ ᱨᱮᱭᱟᱜ 2 ᱯᱷᱮᱵᱽᱨᱩᱣᱟᱨᱤ ᱯᱩᱨᱩᱞᱤᱭᱟᱹ ᱡᱮᱞᱟ ᱨᱮᱭᱟᱜ ᱫᱟᱹᱲᱠᱟᱹᱰᱚᱵᱟ ᱟᱛᱳ ᱨᱮ᱾ ᱥᱟᱨᱚᱫᱟ ᱵᱟᱹᱵᱩ ᱛᱟᱠᱚᱣᱟᱜ ᱵᱤᱫᱟᱹᱞ ᱨᱮᱫᱚ ᱠᱟᱛᱷᱟᱡ ᱟᱹᱰᱤ ᱠᱚᱢ ᱜᱮᱠᱚ ᱯᱟᱲᱦᱟᱜ ᱠᱟᱱ ᱛᱟᱦᱮᱸ᱾ ᱨᱮᱸᱜᱮᱡ ᱚᱨᱮᱡ ᱦᱚᱲ ᱢᱟ ᱵᱟᱝ ᱞᱮᱠᱟᱜᱮ᱾ ᱟᱡ ᱵᱟᱵᱟ ᱪᱚᱨᱚᱱ ᱠᱤᱥᱠᱩ ᱫᱚ ᱚᱞᱚᱜ ᱯᱟᱲᱦᱟᱣ ᱨᱮᱭᱟᱜ ᱢᱚᱨᱢᱚᱭ ᱵᱩᱡᱽ ᱞᱮᱫ ᱛᱮ ᱤᱝᱨᱮᱡᱤ 1938 ᱥᱟᱞ ᱨᱮ ᱡᱚᱨᱚᱵᱟᱲᱤ ᱱᱤᱢᱱᱚ ᱯᱨᱟᱛᱷᱚᱢᱤᱠ ᱵᱤᱫᱽᱫᱟᱞᱚᱭ ᱨᱮᱭ ᱦᱟᱛᱮ ᱠᱷᱩᱲᱤ ᱚᱪᱚ ᱞᱮᱫᱮᱭᱟ᱾ ᱚᱱᱟ ᱛᱟᱭᱱᱚᱢ ᱟᱠᱚ ᱥᱩᱨ ᱵᱚᱲᱜᱟᱹᱲᱤᱭᱟᱹ ᱩᱪᱪᱚ ᱯᱨᱟᱛᱷᱚᱢᱤᱠ ᱵᱤᱫᱽᱫᱟᱞᱚᱭ ᱠᱷᱚᱱ ᱤᱝᱨᱮᱡᱤ 1940 ᱨᱮ ᱵᱤᱱᱤᱰ ᱮᱢ ᱠᱟᱛᱮ ᱯᱟᱹᱦᱤᱞ ᱫᱟᱨᱡᱟ ᱥᱮ ᱯᱷᱟᱥᱴ ᱰᱤᱵᱷᱤᱥᱚᱱ ᱛᱮᱭ ᱯᱟᱥ ᱞᱮᱫᱼᱟ᱾ ᱤᱱᱟᱹ ᱛᱟᱭᱱᱚᱢ ᱫᱚ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱢᱤᱰᱤᱞ ᱤᱝᱞᱤᱥ ᱥᱠᱩᱞ ᱨᱮᱠᱚ ᱵᱷᱚᱨᱛᱤ ᱠᱟᱫᱮᱭᱟ᱾ ᱨᱟᱱᱤᱵᱟᱸᱫᱷ ᱟᱨ ᱰᱟᱹᱲᱠᱟᱹ ᱰᱚᱵᱷᱟᱜ ᱫᱚ ᱯᱷᱟᱨᱟᱠ ᱜᱮᱭᱟ᱾ ᱦᱮᱡ ᱥᱮᱱ ᱠᱟᱛᱮ ᱥᱠᱩᱞ ᱫᱚ ᱵᱟᱝ ᱛᱚᱲᱚᱜᱼᱟ᱾ ᱨᱟᱱᱤᱵᱟᱸᱫᱷ ᱥᱩᱨ ᱟᱡ ᱵᱟᱵᱟ ᱨᱮᱱ ᱦᱟᱛᱚᱢ ᱜᱚᱲᱚᱢ ᱛᱮᱠᱚ ᱚᱲᱟᱜ ᱛᱟᱞᱜᱚᱲᱟ ᱠᱷᱚᱱᱮ ᱯᱟᱲᱦᱟᱜ ᱠᱟᱱ ᱛᱟᱦᱮᱸᱫ᱾ ᱨᱟᱱᱤᱵᱟᱸᱫᱷ ᱥᱠᱩᱞ ᱠᱷᱚᱱ ᱜᱮ ᱤᱝᱨᱮᱡᱤ 1943 ᱥᱟᱞ ᱨᱮ ᱢᱮᱨᱤᱴ ᱥᱠᱚᱞᱟᱨᱥᱤᱯ ᱮ ᱧᱟᱢ ᱞᱮᱫᱟ ᱵᱤᱰᱟᱹᱣ ᱨᱮ ᱫᱩᱲᱩᱵ ᱠᱷᱟᱹᱛᱤᱨ, ᱟᱨ ᱚᱱᱟ ᱦᱚᱛᱮᱡ ᱛᱮ ᱪᱮᱛᱟᱱ ᱥᱮᱫ ᱯᱟᱲᱦᱟᱜ ᱨᱮᱭᱟᱜ ᱟᱹᱛ ᱮ ᱧᱟᱢ ᱞᱮᱫᱟ᱾ ᱵᱟᱰᱟᱭᱚᱜᱼᱟ, ᱩᱱ ᱡᱚᱦᱚᱜ ᱢᱮᱨᱤᱴ ᱥᱠᱚᱞᱟᱨᱥᱤᱯ ᱫᱩᱲᱩᱵ ᱠᱷᱟᱹᱛᱤᱨ 15 ᱴᱟᱠᱟ ᱢᱟᱥᱴᱟᱨ ᱠᱚ ᱠᱷᱚᱡᱽ ᱞᱮᱫᱮᱭᱟ, ᱢᱮᱱᱠᱷᱟᱱ ᱵᱟᱭ ᱠᱩᱞᱟᱹᱣ ᱫᱟᱲᱮᱭᱟᱜ ᱛᱟᱦᱮᱱ ᱛᱮ ᱚᱲᱟᱜ ᱮ ᱫᱟᱹᱲ ᱞᱮᱫᱟ᱾ ᱠᱷᱟᱱ ᱯᱟᱸᱡᱟ ᱤᱫᱤ ᱠᱟᱛᱮ ᱠᱚ ᱮᱢ ᱚᱪᱚ ᱞᱮᱫᱮᱭᱟ ᱚᱱᱟ ᱵᱤᱰᱟᱹᱣ᱾ ᱨᱟᱱᱤᱵᱟᱸᱫᱷ ᱥᱠᱩᱞ ᱠᱷᱚᱱᱮ ᱯᱟᱥ ᱠᱮᱫ ᱠᱷᱟᱱ ᱦᱟᱭ ᱤᱝᱞᱤᱥ ᱥᱠᱩᱞ ᱨᱮᱭ ᱵᱷᱚᱨᱛᱤᱭᱮᱱᱟ᱾ ᱠᱷᱟᱛᱲᱟ ᱨᱮᱫᱚ ᱵᱳᱨᱰᱤᱝ ᱨᱮᱭ ᱛᱟᱦᱮᱱ ᱠᱟᱱ ᱛᱟᱦᱮᱸ᱾ ᱥᱠᱚᱞᱟᱨᱥᱤᱯ ᱮ ᱧᱟᱢ ᱞᱮᱫ ᱛᱮ ᱵᱳᱨᱰᱤᱝ ᱠᱷᱚᱨᱚᱪ ᱪᱟᱞᱟᱣ ᱟᱨ ᱥᱠᱩᱞ ᱨᱮᱭᱟᱜ ᱵᱮᱛᱚᱱ ᱦᱚᱸ ᱪᱷᱟᱹᱲ ᱛᱟᱦᱮᱸ ᱠᱟᱱ ᱛᱟᱭᱟ᱾ ᱥᱟᱨᱚᱫᱟ ᱵᱟᱹᱵᱩ ᱫᱚ ᱜᱤᱫᱽᱨᱟᱹ ᱠᱷᱚᱱ ᱜᱮ ᱥᱠᱩᱞ ᱨᱮ ᱯᱟᱹᱦᱤᱞ ᱴᱷᱟᱶ ᱮ ᱦᱟᱢᱮᱴᱮᱫ ᱛᱟᱦᱮᱱ ᱛᱮ ᱢᱟᱥᱴᱟᱨ ᱠᱚᱦᱚᱸ ᱟᱹᱰᱤ ᱠᱚ ᱠᱩᱥᱤᱭᱟᱭ ᱠᱟᱱ ᱛᱟᱦᱮᱸᱫ᱾ ᱟᱹᱰᱤ ᱠᱚᱢ ᱮ ᱨᱚᱲᱟ ᱟᱨ ᱩᱫᱟᱹᱨ ᱦᱚᱲ ᱞᱮᱠᱟᱭ ᱛᱟᱦᱮᱱᱟ᱾ ᱤᱝᱨᱮᱡᱤ 1948 ᱥᱟᱞ ᱨᱮ ᱠᱷᱟᱛᱲᱟ ᱥᱠᱩᱞ ᱠᱷᱚᱱ ᱯᱟᱹᱦᱤᱞ ᱫᱚᱨᱡᱟ ᱨᱮ ᱢᱮᱴᱨᱤᱠ ᱮ ᱯᱟᱥ ᱞᱮᱫᱟ ᱟᱨ ᱚᱸᱰᱮ ᱠᱷᱚᱱ ᱵᱤᱥᱱᱩᱯᱩᱨ ᱨᱟᱢᱟᱱᱚᱱᱫᱚ ᱠᱚᱞᱮᱡᱽ ᱨᱮ ISC ᱨᱮᱭ ᱵᱷᱚᱨᱛᱤ ᱞᱮᱱᱟ᱾ ᱢᱮᱱᱠᱷᱟᱱ ᱠᱷᱚᱨᱚᱪ ᱨᱮᱭᱟᱜ ᱟᱱᱟᱴ ᱛᱮ ᱯᱟᱲᱦᱟᱜ ᱵᱟᱹᱜᱤ ᱦᱩᱭ ᱞᱮᱱ ᱛᱟᱭᱟ᱾ ᱯᱟᱲᱦᱟᱜ ᱨᱮᱭᱟᱜ ᱥᱟᱱᱟᱢ ᱟᱹᱛ ᱢᱩᱪᱟᱹᱫ ᱮᱱ ᱠᱷᱟᱱ 1950 ᱨᱮ ᱵᱟᱱᱫᱣᱟᱱ ᱦᱤᱱᱫᱤ ᱥᱤᱠᱠᱷᱚᱱ ᱠᱮᱱᱫᱨᱚ ᱨᱮ ᱴᱨᱮᱱᱤᱝ ᱮ ᱮᱢ ᱠᱮᱫᱟ᱾ ᱴᱨᱮᱱᱤᱝ ᱫᱚ 3 ᱪᱟᱸᱫᱚ ᱨᱮᱭᱟᱜ ᱛᱟᱦᱮᱸ ᱠᱟᱱᱟ᱾ ᱚᱱᱟ ᱛᱟᱭᱱᱚᱢ ᱜᱮ ᱟᱪᱠᱟ ᱡᱟᱢᱛᱩᱲᱤᱭᱟᱹ ᱥᱤᱱᱤᱭᱟᱨ ᱵᱮᱥᱤᱠ ᱥᱠᱩᱞ ᱨᱮ ᱪᱮᱪᱮᱫᱤᱡ ᱞᱮᱠᱟ ᱛᱮᱠᱚ ᱵᱟᱦᱟᱞ ᱞᱮᱫᱮᱭᱟ᱾ 1961 ᱥᱟᱞ ᱦᱟᱹᱵᱤᱡ ᱫᱚ ᱡᱟᱢᱛᱩᱲᱤᱭᱟᱹ ᱥᱠᱩᱞ ᱨᱮᱜᱮᱭ ᱛᱟᱦᱮᱸᱭᱮᱱᱟ᱾ 1962 ᱥᱟᱞ ᱨᱮᱫᱚ ᱢᱤᱫ ᱨᱟᱡᱽᱟᱹᱨᱤ ᱫᱚᱞᱟᱜ ᱴᱤᱠᱤᱴ ᱧᱟᱢ ᱠᱟᱛᱮ ᱵᱤᱫᱷᱟᱱ ᱥᱚᱵᱷᱟ ᱵᱟᱪᱷᱱᱟᱣ ᱨᱮᱭ ᱟᱬᱜᱚᱭᱮᱱᱟ᱾ ᱠᱷᱟᱱ ᱥᱠᱩᱞ ᱠᱟᱹᱢᱤ ᱫᱚ ᱵᱟᱹᱜᱤ ᱦᱩᱭᱮᱱ ᱛᱟᱭᱟ᱾ ᱢᱚᱞᱚᱝ ᱨᱮᱭᱟᱜ ᱦᱮᱨᱯᱷᱮᱨ, ᱵᱟᱪᱷᱱᱟᱣ ᱨᱮᱭᱟᱜ ᱦᱟᱯᱨᱟᱣ ᱨᱮ ᱵᱟᱭ ᱡᱤᱛᱠᱟᱹᱨ ᱫᱟᱲᱮᱭᱟᱫ ᱠᱷᱟᱱ ᱟᱨᱦᱚᱸ ᱯᱨᱟᱛᱷᱚᱢᱤᱠ ᱥᱠᱩᱞ ᱨᱮ ᱪᱮᱪᱮᱫᱤᱡ ᱞᱮᱠᱟᱛᱮ ᱠᱟᱹᱢᱤᱭ ᱮᱛᱚᱦᱚᱵ ᱠᱮᱫᱟ, ᱟᱠᱚ ᱟᱛᱳ ᱠᱷᱚᱱ 6 ᱢᱟᱭᱤᱞ ᱜᱟᱱ ᱥᱟᱺᱜᱤᱧ ᱥᱤᱝᱨᱟᱹᱭᱰᱤ ᱟᱛᱳ ᱨᱮ᱾ ᱚᱸᱰᱮ 2 ᱥᱮᱨᱢᱟ ᱜᱟᱱ ᱛᱟᱦᱮᱸ ᱠᱟᱛᱮ ᱟᱡᱟᱜ ᱚᱲᱟᱜ ᱥᱩᱨ ᱵᱚᱲᱫᱤᱦᱤ ᱯᱨᱟᱛᱷᱚᱢᱤᱠ ᱥᱠᱩᱞ ᱨᱮᱭ ᱩᱪᱟᱹᱲ ᱦᱮᱡ ᱮᱱᱟ ᱟᱨ ᱚᱸᱰᱮ ᱠᱷᱚᱱ ᱜᱮ 1989 ᱡᱟᱱᱩᱣᱟᱨᱤ ᱨᱮ ᱪᱟᱹᱠᱨᱤ ᱡᱤᱭᱚᱱ ᱠᱷᱚᱱᱮ ᱡᱤᱨᱟᱹᱣ ᱞᱮᱱᱟ᱾ ᱥᱟᱱᱛᱟᱲᱤ ᱯᱟᱹᱨᱥᱤ ᱥᱟᱶᱦᱮᱫ ᱨᱮ ᱪᱤᱠᱟᱹᱛᱮ ᱢᱚᱱᱮ ᱞᱟᱲ ᱞᱮᱱ ᱛᱟᱭᱟ, ᱚᱱᱟ ᱫᱚ ᱟᱭᱟᱜ ᱠᱟᱛᱷᱟ ᱠᱷᱚᱱ ᱜᱮᱵᱚᱱ ᱵᱟᱰᱟᱭ ᱞᱮᱜᱮ᱾ ᱞᱟᱹᱭᱮᱫᱟᱭ, ᱚᱱᱟ ᱚᱠᱛᱮ ᱜᱮ ᱤᱧ ᱫᱚ ᱤᱧᱤᱡ ᱚᱞᱚᱜ ᱜᱩᱨᱩ ᱫᱟᱨᱚᱠᱟᱱᱟᱛᱷ ᱥᱤᱝ ᱥᱚᱨᱫᱟᱨ ᱴᱷᱮᱱ ᱥᱟᱱᱛᱟᱲᱤ ᱯᱟᱹᱨᱥᱤ ᱛᱮᱭᱟᱜ ᱯᱩᱛᱷᱤ ᱫᱚ ᱯᱟᱹᱦᱤᱞ ᱩᱛᱟᱹᱨᱤᱧ ᱧᱮᱞ ᱛᱤᱭᱳᱜ ᱞᱮᱫᱟ᱾ ᱚᱱᱟ ᱠᱟᱛᱮ ᱨᱟᱱᱤᱵᱟᱸᱫᱷ ME school ᱨᱮ ᱟᱨ ᱢᱤᱫᱴᱤᱡ ᱤᱧ ᱨᱮᱱ ᱚᱞᱚᱜ ᱜᱩᱨᱩ ᱦᱟᱨᱟᱫᱷᱚᱱ ᱦᱮᱢᱵᱨᱚᱢ ᱜᱚᱢᱠᱮ ᱥᱟᱱᱛᱟᱲᱤ ᱯᱟᱹᱨᱥᱤ ᱪᱮᱛᱟᱱ ᱤᱧᱟᱹᱜ ᱯᱟᱹᱛᱭᱟᱹᱣ ᱟᱨ ᱫᱩᱞᱟᱹᱲ ᱮ ᱞᱟᱣᱮᱨ ᱦᱚᱪᱚ ᱞᱮᱫᱟ᱾ ᱦᱟᱭ ᱥᱠᱩᱞ ᱨᱮ ᱯᱟᱲᱦᱟᱜ ᱡᱚᱠᱷᱟᱱ ᱫᱤᱥᱚᱢ ᱨᱮ ᱟᱹᱠᱤᱞᱟᱱ ᱦᱚᱲᱟᱜ ᱟᱨ ᱠᱚᱵᱤ ᱠᱚᱣᱟᱜ ᱱᱟᱯᱟᱭ ᱱᱟᱯᱟᱭ ᱱᱟᱱᱟ ᱦᱩᱱᱟᱹᱨ ᱥᱮᱨᱮᱧ ᱠᱚᱛᱮ ᱥᱟᱡᱟᱣ ᱥᱚᱞᱚᱢ ᱟᱠᱟᱱ ᱱᱚᱨᱥᱤᱝ ᱦᱮᱢᱵᱨᱚᱢ ᱜᱚᱢᱠᱮᱭᱟᱜ ᱱᱟᱦᱟᱜ ᱥᱮᱨᱮᱧ ᱯᱩᱛᱷᱤ ᱧᱮᱞ ᱠᱟᱛᱮ ᱚᱱᱠᱟ ᱥᱮᱨᱮᱧ ᱚᱞ ᱞᱟᱹᱜᱤᱫ ᱠᱩᱨᱩᱢᱩᱴᱩᱧ ᱥᱟᱵ ᱞᱮᱫᱟ᱾ ᱢᱮᱱᱠᱷᱟᱱ ᱥᱟᱱᱛᱟᱲᱤ ᱯᱟᱹᱨᱥᱤ ᱛᱮ ᱪᱷᱚᱱᱫᱚ ᱜᱟᱵᱟᱱ ᱫᱚ ᱵᱟᱹᱧ ᱵᱟᱰᱟᱭ ᱠᱟᱱ ᱛᱟᱦᱮᱸ ᱠᱟᱱᱟ᱾ ᱤᱱᱟᱹ ᱛᱟᱠ ᱨᱮ ᱥᱟᱹᱫᱷᱩ ᱨᱟᱢᱪᱟᱸᱫᱽ ᱢᱩᱨᱢᱩ ᱚᱞᱟᱜ ᱥᱟᱹᱨᱤ ᱫᱷᱚᱨᱚᱢ ᱥᱮᱨᱮᱧ ᱯᱩᱛᱷᱤᱧ ᱧᱮᱞ ᱛᱤᱭᱳᱜ ᱠᱮᱫᱟ ᱟᱨ ᱚᱱᱟᱨᱮ ᱛᱟᱦᱮᱸ ᱠᱟᱱ ᱪᱷᱚᱱᱫᱚ ᱜᱟᱵᱟᱱ ᱛᱮ ᱥᱮᱨᱮᱧ ᱫᱩᱨᱟᱹᱝ ᱧᱮᱞ ᱠᱟᱛᱮᱧ ᱦᱟᱭ ᱴᱟᱴᱠᱟ ᱩᱛᱟᱹᱨ ᱮᱱᱟ᱾ ᱤᱧ ᱫᱚ ᱢᱩᱨᱢᱩ ᱜᱚᱢᱠᱮ ᱜᱮ ᱤᱧᱤᱡ ᱜᱩᱨᱩ ᱢᱮᱱᱛᱮᱧ ᱵᱟᱛᱟᱣ ᱠᱮᱫᱮᱭᱟ᱾ ᱤᱧᱟᱹᱜ ᱚᱞ ᱯᱟᱹᱦᱤᱞ ᱩᱛᱟᱹᱨ ᱫᱚ ᱵᱤᱦᱟᱨ ᱥᱚᱨᱠᱟᱨᱟᱜ ᱦᱚᱲ ᱥᱚᱢᱵᱟᱫ ᱯᱚᱛᱨᱤᱠᱟ ᱨᱮ ᱩᱪᱷᱟᱹᱱ ᱞᱮᱱᱟ᱾ ᱚᱱᱟ ᱚᱱᱚᱬᱦᱮ ᱨᱮᱭᱟᱜ ᱧᱩᱛᱩᱢ ᱛᱟᱦᱮᱸ ᱠᱟᱱ ᱛᱤᱧᱟᱹ ᱚᱞᱚᱜ᱾ ᱯᱚᱛᱨᱤᱠᱟ ᱨᱮᱱ ᱥᱟᱥᱟᱯᱲᱟᱣᱤᱡ ᱢᱟᱱᱚᱛᱟᱱ ᱰᱚᱢᱚᱱ ᱥᱟᱦᱩ ᱥᱚᱢᱤᱨ ᱫᱚ ᱥᱟᱱᱛᱟᱲᱤ ᱯᱟᱹᱨᱥᱤ ᱛᱮ ᱥᱮᱨᱮᱧ ᱫᱩᱨᱟᱹᱝ ᱟᱨ ᱚᱱᱚᱬᱦᱮ ᱮᱢᱟᱱ ᱚᱞᱚᱜ ᱞᱟᱹᱜᱤᱫ ᱟᱹᱰᱤ ᱟᱸᱴ ᱮ ᱩᱥᱠᱩᱨ ᱟᱹᱫᱤᱧ ᱠᱟᱱ ᱛᱟᱦᱮᱱᱟ᱾ ᱤᱧ ᱫᱚ ᱟᱥᱚᱠᱟᱭᱛᱮ ᱥᱮᱨᱮᱧ ᱟᱨ ᱚᱱᱚᱬᱦᱮ ᱜᱤᱧ ᱚᱞ ᱵᱟᱲᱟᱭᱟ᱾ ᱠᱟᱹᱦᱱᱤ ᱦᱚᱧ ᱚᱞ ᱵᱟᱲᱟ ᱟᱠᱟᱫ ᱜᱮᱭᱟ᱾ ᱥᱟᱸᱜᱮ ᱫᱚ ᱤᱧᱟᱹᱜ ᱥᱚᱫᱚᱨ ᱧᱩᱛᱩᱢ ᱛᱮᱜᱮᱧ ᱚᱞ ᱟᱠᱟᱫᱟ᱾ ᱱᱮ ᱦᱟᱹᱵᱤᱡ ᱛᱮ ᱵᱟᱦᱱᱟ ᱧᱩᱛᱩᱢ ᱫᱚ ᱵᱟᱨᱭᱟ ᱢᱮᱱᱟᱜ ᱛᱤᱧᱟᱹ᱾ ᱢᱤᱫ ᱫᱚ ᱴᱚᱴᱠᱚ ᱢᱚᱞᱚᱝ, ᱫᱚᱥᱟᱨ ᱫᱚ ᱯᱟᱛᱟᱝ ᱥᱩᱨᱟᱹᱭ᱾ ᱱᱚᱰᱮ ᱠᱷᱚᱱ ᱵᱟᱰᱟᱭᱚᱜ ᱠᱟᱱᱟ, 1942-43 ᱨᱮᱜᱮ ᱡᱟᱱᱟᱢ ᱯᱟᱹᱨᱥᱤ ᱛᱮ ᱞᱟᱲᱪᱟᱲ ᱥᱮ ᱚᱞᱵᱮᱞ ᱞᱟᱹᱜᱤᱫ ᱢᱚᱱᱮ ᱫᱚ ᱞᱟᱲ ᱞᱮᱱ ᱛᱟᱭᱟ᱾ ᱚᱱᱚᱬᱦᱤᱭᱟᱹ ᱠᱤᱥᱠᱩᱣᱟᱜ ᱯᱟᱹᱦᱤᱞ ᱩᱛᱟᱹᱨ ᱚᱱᱚᱬᱦᱮ ᱯᱩᱛᱷᱤ ᱫᱚ ᱵᱷᱩᱨᱠᱟᱹ ᱤᱯᱤᱞ᱾ ᱱᱚᱣᱟ ᱫᱚ 1953 ᱥᱟᱞ ᱨᱮ ᱥᱟᱶᱛᱟᱞ ᱯᱟᱦᱟᱲᱤᱭᱟᱹ ᱥᱮᱵᱟ ᱢᱚᱱᱰᱚᱞ ᱫᱮᱣᱜᱷᱚᱨ ᱠᱷᱚᱱ ᱩᱪᱷᱟᱹᱱ ᱞᱮᱱᱟ᱾ ᱫᱚᱥᱟᱨᱟᱜ ᱯᱩᱛᱷᱤ ᱫᱚ ᱠᱩᱦᱩᱵᱟᱹᱣ, 1960 ᱨᱮ ᱪᱷᱟᱯᱟ ᱞᱮᱱᱟ᱾ ᱛᱮᱥᱟᱨᱟᱜ ᱫᱚ ᱜᱟᱢ ᱜᱚᱸᱫᱟᱨ, 1967 ᱨᱮ ᱪᱷᱟᱯᱟ ᱥᱚᱫᱚᱨ ᱟᱠᱟᱱᱟ᱾ ᱱᱤᱭᱟᱹ ᱠᱚ ᱯᱩᱛᱷᱤ ᱨᱮ ᱡᱟᱦᱟᱸ ᱛᱤᱱᱟᱹᱜ ᱥᱮᱨᱮᱧ, ᱚᱱᱚᱬᱦᱮ ᱧᱮᱞᱚᱜᱚᱜᱼᱟ, ᱚᱱᱟ ᱠᱚᱨᱮ ᱧᱟᱢᱚᱜᱼᱟ ᱠᱚᱞᱯᱚᱱᱟ ᱡᱚᱜᱚᱛ ᱨᱮᱭᱟᱜ ᱥᱟᱱᱟᱢᱟᱜ ᱜᱮ᱾ ᱫᱷᱟᱹᱨᱛᱤ ᱨᱮᱱ ᱢᱟᱱᱣᱟ, ᱢᱤᱦᱩ ᱢᱮᱨᱚᱢ, ᱫᱟᱨᱮ ᱥᱟᱠᱟᱢ, ᱪᱮᱬᱮ ᱪᱤᱯᱨᱩᱫ ᱠᱚᱣᱟᱜ ᱟᱹᱰᱤ ᱜᱟᱹᱦᱤᱨ ᱠᱟᱛᱷᱟ ᱫᱤᱥᱚᱢ ᱦᱚᱲ ᱥᱟᱢᱟᱝ ᱨᱮᱭ ᱥᱚᱫᱚᱨ ᱟᱠᱟᱫᱟ᱾ ᱡᱩᱨᱤᱯᱟᱹᱨᱤ ᱨᱮᱭᱟᱜ ᱫᱩᱯᱩᱞᱟᱹᱲ ᱦᱚᱸ ᱟᱹᱰᱤ ᱜᱟᱹᱦᱤᱨ ᱥᱟᱞᱟᱜ ᱮ ᱞᱟᱹᱭ ᱥᱚᱫᱚᱨ ᱟᱠᱟᱫᱟ᱾ ᱥᱟᱱᱛᱟᱲ ᱯᱟᱹᱨᱥᱤ ᱟᱨ ᱥᱟᱶᱦᱮᱫ ᱪᱮᱛᱟᱱ ᱨᱮ ᱱᱩᱱᱟᱹᱜ ᱫᱩᱞᱟᱹᱲ, ᱱᱩᱱᱟᱹᱜ ᱠᱩᱨᱩᱢᱩᱴᱩ ᱫᱚ ᱛᱤᱱᱟᱹᱜ ᱦᱚᱲᱟᱜ ᱧᱮᱞᱚᱜᱼᱟ? ᱱᱚᱣᱟ ᱪᱷᱟᱰᱟ ᱟᱨᱦᱚᱸ ᱥᱮᱨᱮᱧ ᱯᱩᱛᱷᱤ ᱠᱚ ᱢᱮᱱᱟᱜ ᱛᱟᱭᱟ, ᱡᱮᱢᱚᱱ ᱞᱟᱦᱟᱜ ᱦᱚᱨ ᱨᱮ, 1985 ᱨᱮ ᱪᱷᱟᱯᱟᱣ ᱟᱠᱟᱫᱟᱭ᱾ ᱥᱚᱞᱚᱢ ᱞᱚᱴᱚᱢ, ᱱᱚᱣᱟ ᱫᱚ ᱠᱟᱹᱦᱱᱤ ᱯᱩᱛᱷᱤ ᱠᱟᱱᱟ, 1988 ᱨᱮ᱾ ᱡᱩᱰᱟᱹᱥᱤ ᱚᱱᱚᱞ ᱢᱟᱞᱟ, ᱚᱱᱚᱞ ᱯᱩᱛᱷᱤ, 1994 ᱨᱮ᱾ ᱵᱤᱫᱟᱹᱜ ᱵᱮᱲᱟ 1997 ᱥᱟᱞ ᱨᱮ, ᱟᱨ ᱥᱚᱝᱜᱤᱛᱤᱠᱟ, ᱱᱚᱣᱟ ᱫᱚ ᱥᱮᱨᱮᱧ ᱥᱩᱢᱩᱝ, ᱵᱟᱝᱞᱟ ᱢᱮᱥᱟ, 1998 ᱨᱮ᱾ ᱯᱟᱹᱨᱥᱤ ᱥᱟᱶᱦᱮᱫ ᱨᱮ ᱥᱟᱨᱚᱫᱟ ᱯᱨᱚᱥᱟᱫᱽ ᱠᱤᱥᱠᱩᱣᱟᱜ ᱮᱱᱮᱢ ᱫᱚ ᱵᱟᱝ ᱢᱩᱪᱟᱹᱫᱚᱜᱼᱟ᱾ ᱥᱟᱶᱦᱮᱫ ᱨᱮᱭᱟᱜ ᱡᱟᱦᱟᱸ ᱛᱤᱱᱟᱹᱜ ᱦᱚᱲᱢᱚ ᱦᱟᱹᱴᱤᱧ ᱢᱮᱱᱟᱜᱼᱟ, ᱚᱱᱟ ᱠᱚ ᱚᱠᱟᱴᱟᱜ ᱦᱚᱸ ᱵᱟᱭ ᱮᱛᱚᱢ ᱟᱠᱟᱫᱟ᱾ 1957 ᱠᱷᱚᱱ 58 ᱠᱷᱨᱤᱥᱴᱟᱵᱫᱚ ᱨᱮ ᱵᱟᱸᱠᱩᱲᱟ ᱡᱮᱞᱟ ᱠᱷᱚᱱ ᱢᱟᱱᱚᱛᱟᱱ ᱵᱷᱚᱵᱚᱛᱳᱥ ᱥᱚᱨᱮᱱᱟᱜ ᱠᱩᱨᱩᱢᱩᱴᱩ ᱛᱮ ᱠᱷᱮᱨᱣᱟᱞ ᱟᱲᱟᱝ ᱯᱚᱛᱨᱤᱠᱟ ᱨᱮ ᱵᱟᱦᱱᱟ ᱧᱩᱛᱩᱢ ᱛᱮ ᱚᱞ ᱮᱦᱚᱵ ᱞᱮᱱᱟ᱾ ᱠᱟᱹᱦᱱᱤ ᱚᱞ ᱛᱮᱦᱚᱸ ᱵᱷᱟᱹᱜᱤ ᱠᱟᱹᱨᱤᱜᱚᱞᱮ ᱛᱟᱦᱮᱸ ᱠᱟᱱᱟ᱾ ᱚᱞ ᱨᱮᱭᱟᱜ ᱵᱷᱟᱶᱚᱨ ᱥᱮ ᱠᱷᱟᱛᱟ ᱠᱷᱩᱸᱫᱟᱹᱣ ᱫᱚ ᱟᱨᱟᱨ ᱠᱷᱚᱱ ᱡᱩᱫᱟᱹ ᱜᱮᱛᱟᱭᱟ᱾ ᱩᱱᱤ ᱚᱞᱟᱜ ᱥᱮᱨᱮᱧ ᱟᱨ ᱚᱱᱚᱬᱦᱮ ᱛᱮ ᱡᱮᱞᱮᱠᱟ ᱢᱚᱱᱮ ᱡᱤᱣᱤᱭ ᱫᱟᱜ ᱜᱚᱫᱟ, ᱠᱟᱹᱦᱱᱤᱢ ᱯᱟᱲᱦᱟᱣ ᱞᱮᱠᱷᱟᱱ ᱞᱟᱸᱫᱟ ᱜᱮ ᱩᱥᱨᱟᱹᱣ ᱜᱚᱫᱚᱜᱼᱟ᱾ ᱚᱞ ᱵᱮᱞ ᱨᱮ ᱠᱟᱛᱷᱟ ᱠᱚᱫᱚ ᱟᱹᱰᱤ ᱟᱞᱜᱟ ᱜᱮᱛᱮ ᱦᱩᱰᱤᱧ ᱦᱩᱰᱤᱧ ᱜᱤᱫᱟᱹᱨ ᱠᱚᱴᱷᱮᱱ ᱥᱟᱱᱟᱢ ᱞᱮᱠᱟᱱ ᱦᱚᱲ ᱠᱚ ᱟᱛᱟᱝ ᱫᱟᱲᱮ ᱟᱠᱟᱣᱟᱫ ᱛᱟᱭᱟ᱾ 1957 ᱥᱟᱞ ᱨᱮ ᱯᱚᱥᱪᱤᱢ ᱵᱟᱝᱞᱟ ᱥᱚᱨᱠᱟᱨ ᱨᱮᱱ ᱢᱤᱫ ᱢᱚᱱᱛᱨᱤ ᱛᱮᱱᱡᱤᱝ ᱣᱟᱝᱫᱤᱭᱟᱜ ᱟᱹᱭᱩᱨ ᱛᱮ ᱟᱹᱫᱤᱵᱟᱹᱥᱤ ᱵᱷᱟᱥᱟ ᱠᱚᱢᱤᱴᱤ ᱨᱮᱱ ᱨᱟᱹᱥᱤᱭᱟᱹ ᱠᱚ ᱯᱩᱨᱩᱞᱤᱭᱟᱹ ᱡᱮᱞᱟ ᱥᱟᱸᱜᱷᱟᱨ ᱠᱚ ᱦᱮᱡ ᱞᱮᱱ ᱨᱮ ᱱᱚᱣᱟ ᱡᱮᱞᱟ ᱞᱟᱹᱜᱤᱫ ᱠᱳ-ᱚᱯᱴᱮᱰ ᱨᱟᱹᱥᱤᱭᱟᱹ ᱠᱚ ᱵᱟᱪᱷᱟᱣ ᱞᱮᱫᱮᱭᱟ ᱥᱟᱨᱚᱫᱟ ᱵᱟᱹᱵᱩ ᱫᱚ᱾ ᱚᱱᱟ ᱠᱟᱛᱮ ᱟᱨ ᱢᱤᱫ ᱢᱚᱱᱛᱨᱤ ᱵᱷᱚᱵᱚᱛᱳᱥ ᱥᱚᱨᱮᱱᱟᱜ ᱟᱹᱭᱩᱨ ᱛᱮ 1969 ᱥᱟᱞ ᱨᱮ ᱚᱠᱟ ᱥᱟᱶᱛᱟᱞᱤ ᱵᱷᱟᱥᱟ ᱠᱚᱢᱤᱴᱤ ᱵᱮᱱᱟᱣ ᱞᱮᱱᱟ, ᱚᱱᱟ ᱨᱮᱱ ᱦᱚᱸ ᱢᱤᱫᱴᱟᱝ ᱨᱟᱹᱥᱤᱭᱟᱹᱭ ᱵᱟᱪᱷᱟᱣ ᱞᱮᱱᱟ᱾ ᱥᱟᱢᱟᱡᱤᱭᱟᱹ ᱟᱸᱫᱳᱲ ᱨᱮᱦᱚᱸ ᱥᱟᱨᱚᱫᱟ ᱵᱟᱹᱵᱩ ᱫᱚ ᱛᱟᱭᱚᱢ ᱨᱮ ᱵᱟᱭ ᱛᱟᱦᱮᱸ ᱠᱟᱱᱟ᱾ ᱥᱟᱢᱟᱡᱤᱭᱟᱹ ᱟᱸᱫᱳᱲ ᱨᱮᱦᱚᱸ ᱩᱱᱤᱭᱟᱜ ᱮᱱᱮᱢ ᱫᱚ ᱚᱥᱟᱢᱵᱷᱮᱲ ᱜᱮᱭᱟ᱾ ᱚᱞᱚᱜ ᱯᱟᱲᱦᱟᱣ ᱵᱟᱹᱜᱤ ᱠᱮᱫ ᱛᱟᱭᱱᱚᱢ ᱯᱟᱹᱨᱥᱤ ᱟᱨ ᱥᱟᱶᱦᱮᱫ ᱞᱟᱲᱪᱟᱲ ᱥᱟᱶᱛᱮ ᱟᱹᱫᱤᱵᱟᱹᱥᱤ ᱞᱟᱲᱟᱣᱱᱟ ᱨᱮᱦᱚᱸ ᱚᱱᱚᱬᱦᱤᱭᱟᱹ ᱠᱤᱥᱠᱩ ᱫᱚᱭ ᱫᱟᱹᱲ ᱠᱷᱟᱫᱽᱞᱮᱫ ᱠᱟᱱ ᱛᱟᱦᱮᱸᱫ᱾ 1984 ᱥᱟᱞ ᱰᱟᱹᱱ ᱯᱟᱹᱛᱭᱟᱹᱣ ᱵᱤᱨᱩᱫᱽ ᱨᱮ ᱟᱹᱱ ᱛᱮᱭᱟᱨ ᱞᱟᱹᱜᱤᱫ ᱞᱟᱲᱟᱣᱱᱟᱭ ᱮᱛᱚᱦᱚᱵ ᱞᱮᱫᱟ᱾ ᱱᱚᱣᱟ ᱵᱮᱜᱚᱨ ᱦᱚᱨ ᱰᱟᱦᱟᱨ, ᱧᱩ ᱫᱟᱜ ᱨᱮᱭᱟᱜ ᱵᱚᱱᱫᱮᱡ ᱞᱟᱹᱜᱤᱫ ᱦᱚᱸ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱫᱚ ᱟᱸᱫᱳᱲ ᱵᱷᱮᱫ ᱨᱮᱭ ᱛᱟᱦᱮᱱ ᱠᱟᱱ ᱛᱟᱦᱮᱸᱫ᱾ ᱵᱚᱸᱜᱟ ᱞᱮᱠᱟ ᱠᱚ ᱢᱟᱱᱟᱣᱮ ᱠᱟᱱ ᱛᱟᱦᱮᱸᱫ ᱫᱤᱥᱚᱢ ᱦᱚᱲ᱾ ᱫᱩᱠ ᱨᱮ ᱥᱩᱠ ᱨᱮ ᱥᱟᱨᱚᱫᱟ ᱵᱟᱹᱵᱩ ᱴᱷᱮᱱ ᱡᱩᱠᱛᱤ ᱯᱚᱨᱟᱢᱮᱥ ᱠᱚ ᱦᱟᱛᱟᱣᱮᱫ ᱛᱟᱦᱮᱸᱫ᱾ ᱢᱮᱱᱠᱷᱟᱱ ᱛᱤᱱᱨᱮ ᱰᱟᱹᱱ ᱯᱟᱹᱛᱭᱟᱹᱣ ᱵᱤᱨᱩᱫᱽ ᱨᱮ ᱟᱸᱫᱳᱲᱮ ᱮᱛᱚᱦᱚᱵ ᱠᱮᱫᱟ, ᱩᱱ ᱠᱷᱚᱱ ᱜᱮ ᱟᱭᱢᱟ ᱞᱮᱠᱟ ᱦᱮᱛᱮᱞ ᱜᱟᱸᱡᱮᱞ ᱥᱟᱦᱟᱣ ᱦᱩᱭᱮᱱ ᱛᱟᱭᱟ᱾ ᱥᱟᱶᱛᱟ ᱨᱮᱱ ᱦᱚᱲ ᱜᱮ ᱵᱟᱹᱭᱨᱤ ᱠᱚ ᱛᱤᱸᱜᱩᱭᱮᱱᱟ᱾ ᱢᱮᱱᱠᱷᱟᱱ ᱚᱠᱛᱮ ᱫᱚ ᱜᱟᱹᱰᱤ ᱪᱟᱠ ᱞᱮᱠᱟ ᱟᱹᱪᱩᱨᱚᱜᱼᱟ᱾ ᱥᱟᱹᱨᱤ ᱠᱟᱛᱷᱟ ᱫᱚ ᱛᱤᱥ ᱦᱚᱸ ᱩᱠᱩ ᱵᱟᱝ ᱛᱟᱦᱮᱱᱟ᱾ ᱢᱤᱫ ᱫᱤᱱ ᱵᱟᱝ ᱢᱤᱫ ᱫᱤᱱ ᱥᱚᱫᱚᱨᱚᱜ ᱜᱮᱭᱟ᱾ ᱥᱟᱨᱚᱫᱟ ᱵᱟᱹᱵᱩᱭ ᱵᱟᱰᱟᱭ ᱞᱮᱫᱟ, ᱡᱮ ᱦᱤᱞᱳᱜ ᱜᱮ ᱢᱟᱨᱥᱟᱞ ᱟᱦᱞᱟ ᱥᱮᱴᱮᱨᱚᱜᱼᱟ, ᱮᱱ ᱦᱤᱞᱳᱜ ᱜᱮ ᱠᱚᱵᱮ ᱵᱷᱩᱛ ᱦᱚᱸᱠᱚ ᱫᱟᱹᱲ ᱯᱷᱟᱨᱟᱠᱟ᱾ ᱢᱮᱱᱠᱷᱟᱱ ᱥᱟᱨᱚᱫᱟ ᱯᱨᱚᱥᱟᱫᱽ ᱠᱤᱥᱠᱩᱣᱟᱜ ᱡᱤᱭᱚᱱ ᱨᱮ ᱡᱟᱦᱟᱸ ᱦᱚᱭ ᱵᱷᱟᱱᱰᱚ ᱜᱩᱨᱞᱟᱹᱣ ᱯᱟᱨᱚᱢ ᱟᱠᱟᱱᱟ, ᱚᱱᱟ ᱨᱮᱭᱟᱜ ᱟᱡᱷᱟᱴ ᱮᱞᱟᱝ ᱛᱮ 1986 ᱥᱟᱞ ᱨᱮᱭᱟᱜ 13 ᱢᱟᱨᱪ ᱦᱤᱞᱳᱜ ᱦᱟᱭᱯᱟᱨ ᱴᱮᱱᱥᱚᱱ ᱠᱟᱢ ᱯᱮᱨᱟᱞᱤᱥᱤᱥ ᱟᱡᱟᱨ ᱛᱮ ᱦᱚᱲᱢᱚ ᱨᱮᱭᱟᱜ ᱢᱤᱫ ᱠᱟᱬ ᱧᱩᱨᱦᱟᱹᱭᱮᱱ ᱛᱟᱭᱟ᱾ ᱮᱱᱦᱚᱸ ᱚᱱᱟ ᱨᱮᱭᱟᱜ ᱫᱩᱠ ᱱᱟᱥᱮ ᱦᱚᱸ ᱵᱟᱭ ᱥᱚᱫᱚᱨᱮᱫ ᱛᱟᱦᱮᱸᱫ᱾ ᱮᱴᱟᱜ ᱦᱚᱲᱟᱜ ᱫᱩᱠ, ᱟᱸᱫᱟᱜ ᱠᱚᱪᱞᱚᱱ ᱵᱤᱨᱩᱫᱽ ᱨᱮ ᱡᱤᱣᱤ ᱟᱞᱟᱭ ᱠᱟᱛᱮ ᱞᱟᱦᱟ ᱦᱮᱡ ᱟᱠᱟᱱᱟ᱾ ᱮᱢᱚᱱ ᱪᱮᱫ ᱢᱤᱫ ᱠᱟᱬ ᱧᱩᱨᱦᱟᱹᱣ ᱛᱟᱭᱱᱚᱢ ᱦᱚᱸ ᱥᱟᱶᱛᱟ ᱞᱟᱹᱜᱤᱫ, ᱞᱟᱠᱪᱟᱨ ᱞᱟᱹᱜᱤᱫ, ᱥᱟᱶᱦᱮᱫ ᱞᱟᱹᱜᱤᱫ ᱞᱮᱸᱜᱟ ᱛᱤ ᱛᱮ ᱠᱚᱞᱚᱢ ᱮ ᱥᱟᱵ ᱨᱟᱠᱟᱵ ᱟᱠᱟᱫᱟ᱾ ᱵᱟᱹᱭᱨᱤ ᱥᱮ ᱥᱚᱵᱷᱟ ᱠᱚᱨᱮ ᱦᱚᱸ ᱴᱷᱮᱸᱜᱟ ᱨᱮ ᱛᱤᱨᱩᱵ ᱛᱮ ᱥᱮᱴᱮᱨᱚᱜ ᱠᱟᱱ ᱛᱟᱦᱮᱸᱫ᱾ ᱥᱟᱨᱚᱫᱟ ᱵᱟᱹᱵᱩ ᱮᱛᱚᱦᱚᱵ ᱨᱮᱫᱚ ᱯᱨᱟᱠᱨᱤᱛᱤᱠ ᱨᱮᱱ ᱚᱱᱚᱬᱦᱤᱭᱟᱹ ᱵᱚᱱ ᱢᱮᱱ ᱫᱟᱲᱮᱭᱟᱭᱟ᱾ ᱚᱱᱟ ᱛᱟᱭᱚᱢ ᱫᱚ ᱫᱩᱠ ᱨᱮᱱ ᱚᱱᱚᱬᱦᱤᱭᱟᱹ ᱟᱨ ᱢᱩᱪᱟᱹᱫ ᱡᱤᱭᱚᱱ ᱫᱚ ᱦᱩᱞᱜᱟᱹᱨᱤᱭᱟᱹ ᱚᱱᱚᱬᱦᱤᱭᱟᱹ ᱞᱮᱠᱟᱛᱮ ᱩᱱᱩᱨᱩᱢ ᱮᱢ ᱦᱚᱴᱚ ᱟᱠᱟᱫᱟ᱾ ᱡᱤᱭᱚᱱ ᱨᱮ ᱯᱟᱥᱮᱫ ᱥᱮᱨᱮᱧ ᱜᱮ ᱰᱷᱮᱨ ᱫᱚᱭ ᱚᱞ ᱟᱠᱟᱫᱟ᱾ ᱜᱤᱫᱽᱨᱟᱹ ᱞᱟᱹᱜᱤᱫ ᱜᱤᱫᱽᱨᱟᱹ ᱵᱟᱣᱞᱤ ᱦᱚᱸᱭ ᱚᱞ ᱟᱠᱟᱫᱟ, ᱛᱚᱵᱮ ᱚᱱᱟ ᱫᱚ ᱠᱚᱢ ᱧᱚᱜ ᱜᱮᱭᱟ᱾ ᱵᱟᱝᱞᱟ ᱯᱟᱹᱨᱥᱤ ᱛᱮᱦᱚᱸ ᱟᱹᱰᱤ ᱢᱚᱡᱽ ᱚᱱᱚᱞᱮ ᱚᱞ ᱵᱟᱲᱟ ᱟᱠᱟᱫᱟ᱾ ᱠᱳᱞᱠᱟᱛᱟ ᱠᱷᱚᱱ ᱩᱪᱷᱟᱹᱱᱚᱜ ᱠᱟᱱ ᱫᱤᱱᱟᱹᱢ ᱫᱤᱱᱟᱜ ᱯᱚᱛᱨᱤᱠᱟ ᱨᱮᱦᱚᱸ ᱥᱟᱶᱛᱟ ᱨᱮᱭᱟᱜ ᱟᱱᱟᱴ ᱠᱚᱭ ᱥᱟᱵ ᱨᱟᱠᱟᱵ ᱟᱠᱟᱫᱟ᱾ ᱛᱚᱨᱡᱚᱢᱟ ᱥᱟᱶᱦᱮᱫ ᱥᱤᱨᱡᱟᱹᱣ ᱨᱮᱦᱚᱸ ᱟᱹᱰᱤ ᱜᱟᱹᱠᱷᱩᱲᱮ ᱛᱟᱦᱮᱸ ᱠᱟᱱᱟ᱾ ᱨᱚᱵᱤᱱᱫᱨᱚᱱᱟᱛᱷ ᱴᱷᱟᱹᱠᱩᱨᱟᱜ ᱟᱭᱢᱟ ᱚᱱᱚᱬᱦᱮ ᱥᱟᱱᱛᱟᱲᱤ ᱛᱮᱭ ᱛᱚᱨᱡᱚᱢᱟ ᱟᱠᱟᱫᱟ᱾ ᱦᱩᱞᱜᱟᱹᱨᱤᱭᱟᱹ ᱛᱤᱱᱨᱮᱭ ᱞᱮᱠᱷᱟᱜ ᱠᱟᱱᱟ? ᱡᱟᱦᱟᱸ ᱛᱤᱨᱮᱭ ᱧᱮᱞ ᱮᱫᱟ ᱵᱮᱥ ᱵᱮᱥᱛᱮ ᱠᱟᱹᱢᱤ ᱵᱟᱝ ᱟᱹᱫᱟᱹᱭᱚᱜ ᱠᱟᱱᱟ, ᱡᱟᱦᱟᱸ ᱛᱤᱨᱮᱭ ᱵᱩᱡᱽ ᱫᱟᱨᱟᱢ ᱠᱮᱫᱟ ᱟᱵᱚᱣᱟᱜ ᱠᱟᱛᱷᱟ ᱫᱚ ᱪᱷᱤᱭᱟᱜ ᱜᱮᱠᱚ ᱢᱮᱛᱟᱜ ᱠᱟᱱᱟ, ᱩᱱᱜᱮ ᱦᱩᱞᱜᱟᱹᱨᱤᱭᱟᱹ ᱚᱱᱚᱬᱦᱮ ᱚᱞ ᱮᱦᱚᱵ ᱮᱱᱟ᱾ ᱚᱞ ᱠᱮᱫ ᱟᱭ, ᱪᱤᱨᱜᱟᱹᱞ, ᱪᱤᱨᱜᱟᱹᱞ, ᱟᱵᱚᱱ ᱨᱮᱭᱟᱜ ᱥᱚᱱᱚᱛ ᱫᱤᱥᱚᱢ ᱯᱷᱩᱨᱜᱟᱹᱞ, ᱯᱷᱩᱨᱜᱟᱹᱞ᱾ ᱫᱤᱥᱚᱢ ᱦᱚᱲ ᱠᱚ ᱨᱟᱲᱟ ᱵᱟᱲᱟᱭᱮᱱ, ᱟᱵᱚ ᱵᱚ ᱨᱟᱲᱟᱜᱼᱟ ᱛᱤᱱᱨᱮ? ᱪᱟᱜ ᱵᱚ ᱛᱟᱦᱮᱱᱟ ᱴᱤᱨᱟᱹ ᱞᱟᱸᱫᱟ ᱠᱟᱛᱮ, ᱪᱟᱜ ᱵᱚ ᱛᱟᱦᱮᱱᱟ ᱡᱷᱤᱸᱫᱽ ᱨᱮ᱾ ᱱᱚᱜᱼᱚᱭ ᱱᱚᱝᱠᱟ ᱥᱟᱨᱚᱫᱟ ᱵᱟᱹᱵᱩ ᱫᱚ ᱫᱤᱥᱚᱢ ᱨᱮᱱ ᱥᱟᱱᱛᱟᱲ ᱦᱚᱯᱚᱱ ᱡᱩᱢᱤᱫ ᱵᱚᱱ ᱨᱮᱭᱟᱜ ᱮ ᱠᱩᱨᱩᱢᱩᱴᱩ ᱟᱠᱟᱫᱟ᱾ ᱱᱚᱜᱼᱚᱭ ᱱᱚᱝᱠᱟᱱ ᱢᱤᱫ ᱵᱷᱩᱨᱠᱟᱹ ᱤᱯᱤᱞ 1996 ᱥᱟᱞ ᱨᱮᱭᱟᱜ 18 ᱢᱟᱨᱪ ᱵᱟᱝᱞᱟ 1402 ᱥᱟᱞ ᱟᱭᱤᱡ ᱚᱲᱟᱜ ᱜᱚᱢᱠᱮ, ᱢᱤᱫ ᱦᱚᱯᱚᱱ ᱰᱟᱠᱛᱟᱨ ᱫᱷᱩᱨᱢᱟᱹᱞ ᱠᱤᱥᱠᱩ, ᱠᱤᱢᱤᱱ, ᱜᱚᱲᱚᱢ ᱠᱚᱲᱟ ᱟᱨ ᱨᱟᱺᱰᱤ ᱟᱠᱟᱱ ᱦᱚᱯᱚᱱ ᱮᱨᱟ ᱟᱨ ᱩᱱᱤ ᱨᱮᱱ ᱵᱟᱨᱭᱟ ᱠᱩᱲᱤ ᱜᱤᱫᱟᱹᱨ ᱥᱟᱹᱠᱷᱤ ᱫᱚᱦᱚ ᱚᱴᱚ ᱠᱟᱛᱮ ᱡᱟᱭᱡᱩᱜᱽ ᱞᱮᱠᱟ ᱱᱚᱣᱟ ᱫᱷᱩᱲᱤ ᱫᱷᱟᱹᱨᱛᱤ ᱠᱷᱚᱱᱮ ᱦᱟᱨᱥᱩᱲ ᱤᱲᱤᱡ ᱟᱠᱟᱱᱟ᱾ ᱦᱚᱲ ᱦᱚᱲᱢᱚ ᱛᱮ ᱚᱱᱚᱲᱦᱤᱭᱟᱹ ᱥᱟᱨᱚᱫᱟ ᱯᱨᱚᱥᱟᱫᱽ ᱠᱤᱥᱠᱩ ᱟᱵᱚ ᱛᱟᱞᱟᱨᱮ ᱵᱟᱹᱱᱩᱜ ᱟᱠᱟᱫᱮ ᱨᱮᱦᱚᱸ, ᱥᱟᱶᱦᱮᱫ ᱵᱟᱜᱽᱣᱟᱱ ᱨᱮᱭ ᱮᱨ ᱚᱴᱚ ᱟᱠᱟᱫ ᱥᱟᱶᱦᱮᱫ ᱤᱛᱟᱹ ᱫᱚ ᱞᱟᱠᱷ ᱞᱟᱠᱷ ᱦᱟᱨᱟᱜ ᱛᱮᱜᱮ ᱛᱟᱦᱮᱱᱟ᱾ ᱚᱱᱚᱲᱦᱤᱭᱟᱹ ᱠᱤᱥᱠᱩ ᱫᱚ ᱜᱚᱡ ᱠᱟᱛᱮ ᱦᱚᱸ ᱵᱟᱭ ᱜᱩᱡᱩᱜᱼᱟ᱾ ᱟᱸᱡᱚᱢ ᱠᱮᱫ ᱛᱟᱵᱚᱱᱟᱯᱮ ᱥᱟᱱᱛᱟᱲᱤ ᱥᱟᱶᱦᱮᱫ ᱨᱮ ᱥᱟᱨᱚᱫᱟ ᱯᱨᱚᱥᱟᱫᱽ ᱠᱤᱥᱠᱩ, ᱱᱚᱣᱟ ᱵᱟᱵᱚᱛ ᱛᱮ ᱛᱷᱩᱛᱤ, ᱛᱷᱩᱛᱤ ᱠᱮᱫᱟᱭ ᱠᱚᱞᱮᱱᱫᱨᱚᱱᱟᱛᱷ ᱢᱟᱱᱰᱤ᱾ ᱱᱤᱛᱚᱜ ᱫᱚ ᱟᱸᱡᱚᱢ ᱛᱟᱵᱚᱱ ᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱫᱚᱝ ᱥᱮᱨᱮᱧ᱾